ᱤᱧ ᱱᱤᱛᱚᱜ ᱠᱟᱹᱴᱤᱡ ᱮᱠᱥᱟᱭᱤᱴᱢᱮᱱᱴ ᱨᱮ ᱢᱮᱱᱟᱹᱧ, ᱠᱟᱨᱚᱱ ᱤᱧ ᱞᱟᱹᱜᱤᱫ ᱥᱳᱱᱟ ᱢᱤᱫᱴᱟᱝ ᱚᱨᱰᱟᱨ ᱞᱮᱜᱼᱟ ᱢᱤᱫᱴᱟᱝ ᱡᱤᱱᱤᱥ᱾ ᱛᱚ ᱱᱤᱛᱚᱜ ᱦᱤᱡᱩᱜ ᱞᱟᱹᱜᱤᱫ ᱱᱟ ᱚᱱᱟ᱾ ᱢᱤᱫᱴᱮᱡ ᱚᱯᱥᱚᱱ ᱦᱮᱡ ᱟᱠᱟᱱᱟ, ᱯᱷᱤᱪᱟᱨᱥ ᱦᱮᱡ ᱟᱠᱟᱱᱟ ᱡᱮ ᱟᱜᱮ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ, ᱟᱨ ᱟᱯᱮ ᱡᱷᱚᱛᱚ ᱠᱚ ᱟᱛᱟᱝ ᱫᱟᱨᱟᱢ ᱟᱨ ᱢᱤᱫ ᱡᱮᱠᱷᱟ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱤᱛᱚᱜ ᱥᱮᱛᱟᱜ ᱵᱮᱲᱟ ᱠᱷᱚᱱ ᱜᱮ ᱱᱟᱣᱟ ᱢᱤᱫᱴᱟᱝ ᱵᱞᱚᱜ ᱮᱛᱚᱦᱚᱵ ᱠᱮᱜ᱾ ᱟᱯᱮ ᱡᱷᱚᱛᱚ ᱧᱮᱞ ᱛᱟᱵᱚᱱ ᱯᱮ, ᱟᱨ ᱪᱮᱫ ᱞᱮᱠᱟ ᱢᱮᱱᱟᱜ ᱯᱮᱭᱟ ᱚᱱᱟ ᱦᱚᱸ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ᱾ ᱟᱹᱞᱤᱧ ᱵᱟᱱᱟ ᱦᱚᱲ ᱮᱠᱫᱚᱢ ᱢᱚᱥᱛ ᱜᱮ ᱢᱮᱱᱟᱜ ᱞᱤᱧᱟ᱾ ᱧᱮᱞ ᱞᱮᱭᱟ ᱯᱮ ᱠᱤᱪᱷᱩ ᱫᱤᱱ ᱞᱟᱦᱟ ᱨᱮᱜᱮ, ᱠᱤᱪᱷᱩ ᱫᱤᱱ ᱠᱤ ᱢᱟᱱᱮ ᱠᱚᱱᱴᱤᱱᱤᱭᱩᱥᱞᱤ ᱫᱟᱬᱟᱱ ᱨᱮᱜᱮ ᱢᱮᱱᱟᱜ ᱞᱤᱧᱟ, ᱫᱟᱬᱟᱱ ᱨᱮᱜᱮ᱾ ᱛᱚ ᱱᱤᱛᱚᱜ ᱯᱷᱟᱭᱱᱟᱞᱤ ᱚᱲᱟᱜ ᱛᱮ ᱥᱮᱴᱮᱨ ᱦᱩᱭ ᱠᱟᱱᱟ᱾ ᱟᱨ ᱦᱚᱞᱟ ᱢᱟ ᱢᱤᱫᱴᱟᱝ ᱞᱟᱹᱭ ᱠᱮᱫ ᱯᱮᱭᱟᱹᱧ ᱱᱤᱭᱩᱡᱽ ᱛᱟᱦᱮᱸ ᱞᱮᱱᱟ, ᱛᱚ ᱴᱷᱤᱠ ᱜᱮᱭᱟ, ᱚᱱᱠᱟ ᱢᱟ ᱢᱟᱡᱷᱮ ᱢᱟᱡᱷᱮ ᱦᱩᱭᱩᱜ ᱜᱮᱭᱟ᱾ ᱛᱮᱦᱮᱧ ᱠᱷᱚᱵᱚᱨ ᱥᱮᱴᱮᱨ ᱠᱟᱱᱟ ᱡᱮ ᱡᱷᱚᱛᱚ ᱴᱷᱤᱠ ᱴᱷᱟᱠ ᱜᱮ ᱢᱮᱱᱟᱜ ᱠᱚᱣᱟ, ᱛᱚ ᱚᱱᱠᱟ ᱪᱮᱫ ᱦᱚᱸ ᱵᱟᱝ ᱦᱩᱭ ᱠᱟᱱᱟ, ᱡᱷᱚᱛᱚ ᱴᱷᱤᱠ ᱴᱷᱟᱠ ᱜᱮ᱾ ᱟᱨ ᱥᱮᱛᱟᱜ ᱥᱮᱛᱟᱜ ᱱᱩᱭ ᱧᱮᱞ ᱛᱟᱵᱚᱱ ᱯᱮ ᱪᱮᱫ ᱪᱤᱠᱟᱹᱭᱮᱫᱟᱭ᱾ ᱠᱚᱭᱚᱜ, ᱠᱚᱭᱚᱜ, ᱨᱟᱹᱜᱤ ᱠᱟᱱᱟᱢ ᱥᱮ ᱪᱮᱫ? ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱡᱚᱛᱚ ᱠᱚᱜᱮ᱾ ᱠᱟᱹᱴᱤᱡ ᱪᱩᱞᱩᱝ ᱠᱟᱹᱢᱤ ᱨᱮ ᱢᱮᱱᱟᱧᱟ, ᱛᱚ ᱫᱩᱲᱩᱵ ᱟᱠᱟᱱᱟ᱾ ᱩᱱᱤ ᱫᱩᱲᱩᱵ ᱟᱠᱟᱱᱟᱭ, ᱩᱱᱤ ᱟᱡᱟᱜ ᱠᱟᱹᱢᱤ ᱠᱚ ᱠᱚᱨᱟᱣᱮᱫᱟᱭ, ᱚᱯᱷᱤᱥ ᱨᱮᱱᱟᱜ ᱠᱟᱹᱢᱤ ᱠᱚᱜᱮ ᱠᱚᱨᱟᱣᱮᱫᱟᱭ ᱯᱟᱪᱮᱫ᱾ ᱦᱳᱭ, ᱠᱟᱹᱴᱤᱡ ᱪᱩᱞᱩᱝ ᱠᱟᱹᱢᱤ ᱠᱚ ᱮᱢ ᱟᱠᱟᱫᱤᱧᱟ ᱠᱚ, ᱥᱮᱛᱟᱜ ᱯᱟᱭᱟᱨ ᱨᱮ ᱪᱷᱩᱴᱟᱹᱣ ᱠᱟᱹᱱᱟᱹᱧ᱾ ᱟᱹᱰᱤ ᱫᱤᱱ ᱪᱷᱩᱴᱤ ᱦᱟᱛᱟᱣ ᱠᱟᱭ, ᱟᱹᱰᱤ ᱫᱤᱱ ᱪᱷᱩᱴᱤ ᱦᱟᱛᱟᱣ ᱠᱟᱭ᱾ ᱛᱚ ᱱᱤᱛᱚᱜ ᱢᱟᱱᱮ ᱠᱟᱹᱢᱤ ᱦᱚᱪᱚᱭ ᱠᱟᱱᱟ ᱵᱮᱥ ᱞᱮᱠᱟ᱾ ᱱᱤᱛᱚᱜ ᱫᱚ ᱪᱟᱯ ᱛᱟᱦᱮᱱ ᱛᱟᱭᱟ ᱠᱟᱹᱢᱤ ᱨᱮᱱᱟᱜ᱾ ᱟᱨ ᱱᱤᱛᱚᱜ ᱥᱮᱛᱟᱜ ᱵᱮᱲᱟ ᱵᱮᱨᱮᱫ ᱠᱟᱛᱮ ᱪᱮᱫ ᱪᱤᱠᱟᱹᱧ ᱵᱟᱝ ᱵᱩᱡᱽ ᱫᱟᱲᱮᱭᱟᱜ ᱠᱟᱹᱱᱟᱹᱧ᱾ ᱟᱹᱰᱤ ᱫᱤᱱ ᱠᱷᱚᱱ ᱢᱟ ᱫᱟᱬᱟᱱ ᱨᱮᱜᱮ ᱢᱮᱱᱟᱹᱧ, ᱟᱨ ᱦᱟᱸᱰᱮ ᱢᱟ ᱢᱟ ᱜᱮ ᱡᱚᱛᱚ ᱠᱤᱪᱷᱩ ᱠᱚᱨᱟᱣᱤᱧ ᱠᱟᱱ ᱛᱟᱦᱮᱸᱫ, ᱛᱚ ᱤᱧ ᱯᱩᱨᱟᱹ ᱴᱷᱚᱠᱚ ᱪᱟᱵᱟ ᱟᱠᱟᱱᱟᱹᱧ᱾ ᱟᱵᱟᱨ ᱱᱤᱛᱚᱜ ᱛᱮᱦᱮᱧ ᱠᱷᱚᱱ ᱤᱧ ᱜᱮ ᱠᱚᱨᱟᱣ ᱦᱩᱭᱩᱜ ᱛᱤᱧᱟᱹ ᱱᱟᱦᱟᱜ ᱡᱷᱚᱛᱚ, ᱵᱨᱮᱠᱯᱷᱟᱥᱴ ᱠᱚ ᱵᱮᱱᱟᱣ, ᱫᱟᱠᱟ ᱩᱛᱩ ᱠᱚ ᱵᱮᱱᱟᱣ, ᱡᱷᱚᱛᱚ ᱡᱮᱢᱚᱱ ᱮᱡ ᱤᱭᱩᱡᱩᱣᱟᱞ ᱪᱟᱹᱞᱩᱜ ᱠᱟᱱ ᱛᱟᱦᱮᱸᱫ ᱚᱱᱠᱟ ᱜᱮ ᱟᱵᱟᱨ ᱪᱟᱹᱞᱩ ᱦᱩᱭᱩᱜ ᱛᱤᱧᱟᱹ ᱱᱟᱦᱟᱜ᱾ ᱛᱚ ᱢᱮᱛᱟ ᱠᱟᱫᱮᱭᱟᱹᱧ, ᱟᱹᱰᱤᱜᱟᱱ ᱡᱚᱢ ᱵᱟᱲᱟ ᱠᱟᱛᱮ ᱦᱮᱡ ᱠᱟᱱᱟᱞᱟᱝ ᱚᱱᱛᱮ ᱠᱷᱚᱱ, ᱛᱚ ᱱᱤᱛᱚᱜ ᱫᱚ ᱮᱠᱫᱚᱢ ᱥᱤᱢᱯᱮᱞ ᱥᱤᱢᱯᱮᱞ ᱜᱮ ᱡᱚᱢᱟᱢ, ᱠᱤᱱᱛᱩ ᱩᱱᱤ ᱪᱮᱫᱠᱟ ᱢᱩᱥᱟᱹᱨᱮᱜᱼᱟᱭ᱾ ᱥᱤᱢᱯᱮᱞ ᱪᱮᱫ? ᱦᱟᱱᱛᱮ ᱨᱮᱦᱚᱸ ᱥᱤᱢᱯᱮᱞ ᱜᱮ ᱡᱚᱢᱮᱫ ᱛᱟᱦᱮᱱ᱾ ᱥᱤᱢᱯᱮᱞ ᱡᱚᱢᱟᱠᱟᱢ, ᱡᱟᱣ ᱟᱹᱰᱤᱜᱟᱱ ᱡᱚᱢᱟᱠᱟᱢ, ᱞᱟᱡ ᱠᱷᱟᱨᱟᱯᱚᱜᱼᱟ᱾ ᱦᱮᱸ, ᱦᱮᱸ᱾ ᱞᱟᱡ ᱠᱷᱟᱨᱟᱯ ᱞᱮᱱᱟ ᱠᱤ? ᱱᱤᱭᱟᱹ ᱵᱟᱨ ᱛᱮ ᱵᱟᱭ ᱦᱚᱲᱢᱚ ᱠᱷᱟᱨᱟᱯ ᱦᱚᱪᱚ ᱟᱠᱟᱫ, ᱟᱹᱰᱤ ᱢᱮᱱᱴᱮᱱ ᱨᱮ ᱫᱚᱦᱚ ᱞᱮᱫᱟᱭ᱾ ᱢᱟᱱᱮ ᱵᱟᱝᱟ ᱡᱟᱹᱥᱛᱤ ᱵᱟᱝ ᱞᱟᱹᱭ, ᱩᱱᱤ ᱞᱟᱹᱭ ᱞᱮᱠᱷᱟᱱ ᱜᱮ ᱟᱵᱟᱨ ᱥᱴᱟᱨᱴᱚᱜ ᱜᱮ ᱛᱟᱭᱟ᱾ ᱛᱚ ᱪᱚᱞᱚ, ᱛᱮᱦᱮᱧ ᱪᱮᱫ ᱡᱚᱢᱟᱢ ᱱᱤᱛᱚᱜ ᱵᱨᱮᱠᱯᱷᱟᱥᱴ? ᱪᱮᱫ ᱡᱚᱢᱟᱢ? ᱡᱟᱦᱟᱱᱟᱜ ᱜᱮ ᱪᱚᱸᱫᱟᱭ ᱢᱮ᱾ ᱩᱱᱤ ᱱᱤᱛᱚᱜ ᱜᱮ ᱞᱟᱹᱭᱮᱜᱼᱟ, "ᱡᱟᱦᱟᱱᱟᱜ ᱜᱮ ᱪᱚᱸᱫᱟᱭ ᱢᱮ", ᱠᱤᱱᱛᱩ ᱤᱧ ᱡᱟᱦᱟᱱᱟᱜ ᱜᱮ ᱢᱚᱱᱮ ᱤᱪᱪᱷᱟ ᱛᱮ ᱵᱮᱱᱟᱣ ᱠᱟᱛᱮ ᱟᱹᱜᱩᱭ, ᱤᱧ ᱱᱚᱣᱟ, ᱦᱟᱱᱟ᱾ ᱟᱫᱚ ᱥᱩᱠᱟᱹ ᱨᱟᱯᱟᱜ ᱚᱠᱚᱭ ᱡᱟᱦᱟᱱᱟᱜ ᱜᱮ ᱵᱷᱤᱛᱤᱨ ᱨᱮ ᱛᱟᱦᱮᱱ ᱜᱮᱭᱟ, ᱥᱩᱠᱟᱹ ᱨᱟᱯᱟᱜ, ᱵᱟᱠᱷᱟᱱ ᱯᱮᱸᱭᱟᱡᱽ ᱨᱟᱹᱥᱩᱱ ᱵᱷᱟᱡᱟ᱾ ᱱᱚᱣᱟ ᱠᱚᱜᱮ ᱤᱧ ᱮᱢ ᱟᱠᱟᱫ ᱢᱤᱭᱟᱹᱧ ᱛᱤᱥ ᱦᱚᱸ ᱱᱚᱣᱟ ᱠᱮᱢᱮᱨᱟ ᱨᱮ ᱞᱟᱹᱭ ᱢᱮᱥᱮ᱾ ᱠᱮᱢᱮᱨᱟ ᱨᱮᱢᱟ ᱵᱟᱠᱚ ᱫᱮᱠᱷᱟᱭ, ᱵᱟᱠᱚ ᱫᱮᱠᱷᱟᱣᱮᱫ ᱠᱚᱣᱟ ᱥᱮ, ᱦᱚᱲ ᱧᱮᱞ ᱞᱮᱠᱷᱟᱱ ᱫᱚ ᱵᱟᱲᱟᱭ ᱧᱟᱢᱟ ᱠᱚ᱾ ᱵᱟᱝᱟ, ᱤᱧ ᱱᱚᱝᱠᱟ ᱫᱚ ᱛᱤᱥ ᱦᱚᱸ ᱵᱟᱝ ᱮᱢ ᱜᱮ᱾ ᱱᱚᱝᱠᱟ ᱫᱚ ᱤᱧ ᱛᱤᱥ ᱦᱚᱸ ᱵᱟᱝ ᱮᱢ ᱜᱮ᱾ ᱛᱚ ᱪᱚᱞᱚ, ᱯᱷᱟᱴᱟᱯᱷᱟᱴ ᱵᱮᱱᱟᱣ ᱞᱮᱜᱤᱧ ᱵᱨᱮᱠᱯᱷᱟᱥᱴ, ᱵᱮᱱᱟᱣ ᱠᱟᱛᱮ ᱟᱯᱮ ᱥᱟᱶᱛᱮ ᱥᱮᱭᱟᱨᱮᱫ ᱯᱮᱭᱟᱹᱧ ᱪᱮᱫ ᱡᱚᱢᱮᱫ ᱟᱹᱞᱤᱧ᱾ ᱥᱳᱱᱟ ᱞᱟᱹᱜᱤᱫ ᱡᱚᱢᱟᱜ ᱛᱮᱭᱟᱨ ᱦᱩᱭᱱᱟ᱾ ᱮᱠᱥᱯᱨᱮᱥᱚᱱ ᱚᱱᱠᱟ ᱪᱮᱫᱟᱜ ᱦᱤᱡᱩᱜ ᱠᱟᱱᱟ? ᱦᱮᱸ? ᱪᱮᱠᱟ ᱦᱩᱭ ᱠᱟᱱᱟ? ᱱᱚᱣᱟ ᱪᱮᱫ ᱟᱹᱜᱩ ᱟᱠᱟᱫ ᱟᱢ? ᱟᱪᱪᱷᱟ, ᱢᱮᱛᱟ ᱠᱚᱢ ᱛᱚ᱾ ᱱᱚᱣᱟ ᱫᱚ ᱳᱴᱥ ᱨᱮᱱᱟᱜ ᱪᱤᱞᱟ ᱠᱟᱱᱟ, ᱳᱴᱥ ᱛᱮ᱾ ᱪᱤᱞᱟᱹ᱾ ᱩᱲᱤᱥᱥᱟ ᱨᱮ ᱪᱤᱞᱟᱹ ᱫᱚ ᱞᱟᱹᱭᱟ ᱠᱚ ᱯᱟᱠᱷᱤ᱾ ᱚ ᱦᱚᱸ᱾ ᱛᱚ ᱱᱚᱣᱟ ᱦᱚᱸ ᱦᱩᱭ ᱠᱟᱱᱟ ᱳᱴᱥ ᱨᱮᱱᱟᱜ ᱪᱷᱚᱨ ᱯᱤᱴᱷᱟᱹ᱾ ᱮᱵᱟᱨ ᱥᱟᱱᱛᱟᱲ ᱛᱮ ᱞᱟᱹᱭ ᱠᱟᱹᱧ, ᱟᱢ ᱵᱩᱡᱷᱟᱹᱣ ᱠᱮᱜᱼᱟᱢ? ᱪᱮᱠᱟ ᱦᱩᱭ ᱠᱟᱱᱟ ᱞᱟᱹᱭ ᱢᱮ᱾ ᱦᱮᱞᱫᱤ, ᱦᱮᱞᱫᱤ᱾ ᱩᱱᱤ ᱢᱟ ᱡᱚᱢ ᱦᱩᱭ ᱠᱮᱜᱼᱟ ᱱᱚᱣᱟ, ᱤᱧᱟᱹᱜ ᱫᱚ ᱦᱟᱯᱮ ᱟᱨ ᱠᱟᱹᱴᱤᱡ ᱯᱚᱨᱮ᱾ ᱤᱧ ᱫᱚ ᱠᱟᱹᱴᱤᱡ ᱱᱤᱛᱚᱜ ᱪᱟ ᱠᱚ ᱧᱩᱭᱟᱹᱧ, ᱜᱨᱤᱱ ᱴᱤ ᱠᱚ ᱧᱩᱭᱟᱹᱧ, ᱛᱟᱨᱯᱚᱨᱮ ᱤᱧ ᱫᱚ ᱡᱚᱢᱟᱹᱧ᱾ ᱤᱧᱟᱹᱜ ᱜᱨᱤᱱ ᱴᱤ ᱟᱹᱜᱩ ᱞᱟᱹᱜᱤᱫ᱾ ᱟᱨ ᱢᱮᱛᱟ ᱞᱮᱫ ᱯᱮᱭᱟᱹᱧ ᱡᱮ ᱟᱞᱮ ᱥᱟᱢᱟᱝ ᱨᱮ, ᱢᱟᱱᱮ ᱚᱠᱟᱨᱮ ᱪᱮ ᱦᱚᱨᱴᱟ ᱢᱮᱱᱟᱜᱼᱟ, ᱚᱲᱟᱜ ᱥᱟᱢᱟᱝ ᱨᱮ, ᱚᱸᱰᱮ ᱦᱚᱲ ᱠᱚ ᱛᱮᱭᱟᱨᱮᱫᱼᱟ ᱠᱚ ᱱᱟᱣᱟ, ᱛᱚ ᱚᱱᱟ ᱠᱷᱟᱹᱛᱤᱨ ᱧᱮᱞ ᱛᱟᱵᱚᱱ ᱯᱮ, ᱯᱩᱨᱟᱹ ᱟᱫᱷᱟ ᱢᱟᱫᱷᱟ ᱡᱚᱢ ᱵᱟᱹᱜᱤ ᱦᱚᱴᱚ ᱠᱟᱛᱮ ᱪᱟᱞᱟᱣᱮᱱᱟᱭ ᱚᱱᱟ ᱜᱟᱹᱰᱤ ᱠᱟᱹᱴᱤᱡ ᱪᱩᱞᱩᱝ, ᱢᱟᱱᱮ ᱴᱷᱤᱠ ᱞᱟᱹᱜᱤᱫ, ᱜᱟᱹᱰᱤᱴᱟ ᱠᱟᱹᱴᱤᱡ ᱵᱮᱠ ᱥᱟᱭᱤᱰ ᱨᱮ ᱫᱚᱦᱚ ᱞᱟᱹᱜᱤᱫ᱾ ᱩᱱᱠᱩ ᱞᱟᱹᱭᱮᱫᱼᱟ ᱠᱚ ᱠᱟᱹᱢᱤ ᱦᱩᱭᱩᱜᱼᱟ, ᱜᱟᱹᱰᱤ ᱠᱚ ᱠᱟᱹᱴᱤᱡ ᱥᱟᱦᱟᱭ ᱯᱮ, ᱫᱮᱠᱷᱟᱭ ᱯᱮ᱾ ᱦᱟᱭ᱾ ᱪᱟ ᱦᱚᱸ ᱨᱮᱰᱤ ᱦᱩᱭᱮᱱ ᱛᱤᱧᱟ, ᱱᱤᱛᱚᱜ ᱜᱨᱤᱱ ᱴᱤ ᱠᱟᱹᱴᱤᱡ ᱧᱩᱭᱟᱹᱧ᱾ ᱟᱨ ᱱᱮᱛᱟᱨ ᱢᱟ ᱞᱟᱹᱭ ᱠᱟᱜ ᱯᱮᱭᱟᱹᱧ ᱠᱤᱪᱷᱩ ᱫᱤᱱ ᱠᱷᱚᱱ ᱠᱷᱟᱹᱞᱤ ᱜᱨᱤᱱ ᱴᱤ ᱜᱮ ᱧᱩᱭᱮᱫ ᱟᱹᱧ ᱥᱮᱛᱟᱜ ᱨᱮ᱾ ᱪᱮᱫ ᱞᱟᱹᱭᱟᱹᱧ, ᱵᱩᱡᱷᱟᱹᱣ ᱫᱟᱲᱮᱭᱟᱜ ᱠᱟᱱᱟ ᱯᱮ ᱪᱮᱫ ᱠᱷᱟᱹᱛᱤᱨ ᱛᱮ ᱜᱨᱤᱱ ᱴᱤ ᱫᱚ ᱧᱩᱭ ᱜᱮᱭᱟ ᱠᱚ᱾ ᱚᱱᱟ ᱠᱷᱟᱹᱛᱤᱨ ᱛᱮᱜᱮ ᱤᱧ ᱦᱚᱸ ᱠᱟᱹᱴᱤᱡ ᱧᱩᱭᱮᱫ ᱟᱹᱧ, ᱡᱩᱫᱤ ᱠᱟᱹᱴᱤᱡ ᱠᱚᱢᱚᱜ ᱛᱤᱧᱟ ᱛᱚ ᱟᱹᱰᱤ ᱵᱮᱥ, ᱱᱟᱯᱟᱭ ᱠᱟᱛᱷᱟ᱾ ᱱᱚᱜᱼᱚᱭ ᱟᱹᱜᱩ ᱥᱮᱴᱮᱨ ᱟᱠᱟᱹᱧ᱾ ᱟᱹᱰᱤ ᱴᱮᱥᱴᱤ, ᱠᱳᱱᱳ ᱴᱮᱥᱴ ᱯᱷᱮᱥᱴ ᱫᱚ ᱵᱟᱹᱱᱩᱜᱼᱟ, ᱴᱮᱥᱴᱞᱮᱥ᱾ ᱟᱨ ᱥᱳᱱᱟ ᱠᱚᱫᱚ ᱪᱟ ᱠᱚ, ᱠᱚᱯᱷᱤ ᱠᱚ, ᱱᱚᱣᱟ ᱠᱚ ᱵᱟᱭ ᱧᱩᱭ ᱜᱮᱭᱟ, ᱩᱱᱤᱭᱟᱜ ᱢᱤᱫᱴᱟᱝ ᱵᱮᱥ ᱟᱫᱚᱛ ᱢᱮᱱᱟᱜ ᱛᱟᱭᱟ᱾ ᱟᱨ ᱤᱧ ᱫᱚ ᱚᱱᱠᱟ ᱫᱚ ᱵᱟᱝᱟ, ᱢᱟᱲᱟᱝ ᱫᱚ ᱫᱚᱢᱮ ᱜᱮ ᱧᱩᱭᱮᱫ ᱛᱟᱦᱮᱱᱤᱧ ᱚᱲᱟᱜ ᱨᱮ ᱡᱚᱠᱷᱚᱱ ᱛᱟᱦᱮᱸ ᱞᱮᱱᱟᱹᱧ, ᱠᱟᱨᱚᱱ ᱟᱞᱮ ᱚᱲᱟᱜ ᱨᱮᱢᱟ ᱨᱮᱜᱩᱞᱟᱨ ᱦᱩᱭᱩᱜ ᱜᱮᱭᱟ, ᱢᱟᱱᱮ ᱛᱤᱠᱤ, ᱥᱮᱛᱟᱜ ᱵᱮᱲᱟ ᱢᱤᱫ ᱡᱮᱠᱷᱟ ᱟᱨ ᱥᱤᱸᱜᱟᱹᱲ ᱵᱮᱲᱟ ᱢᱤᱫ ᱡᱮᱠᱷᱟ, ᱛᱚ ᱵᱟᱨ ᱡᱮᱠᱷᱟ ᱤᱧ ᱧᱩᱭᱮᱫ ᱛᱟᱦᱮᱱᱤᱧ᱾ ᱟᱨ ᱱᱚᱰᱮ ᱦᱮᱡ ᱯᱚᱨᱮ ᱮᱠᱞᱟ ᱞᱟᱹᱜᱤᱫ ᱟᱨ ᱵᱮᱱᱟᱣᱤᱧ, ᱟᱫᱚ ᱤᱧ ᱦᱚᱸ ᱵᱟᱝ ᱵᱮᱱᱟᱣ ᱜᱤᱧ, ᱵᱟᱝ ᱧᱩᱭᱮᱫ ᱛᱟᱦᱮᱱᱤᱧ᱾ ᱟᱨ ᱱᱤᱛᱚᱜ ᱠᱷᱟᱹᱞᱤ ᱱᱚᱣᱟ ᱛᱮ ᱟᱹᱜᱩ ᱠᱟᱹᱧ ᱱᱚᱣᱟ᱾ ᱜᱨᱤᱱ ᱴᱤ ᱞᱟᱹᱜᱤᱫ ᱠᱷᱟᱹᱞᱤ ᱧᱩᱭᱮᱫ ᱟᱹᱧ ᱟᱨᱠᱤ᱾ ᱟᱨ ᱪᱮᱫ ᱞᱟᱹᱭᱟᱹᱧ, ᱱᱩᱠᱩ ᱠᱟᱹᱢᱤ ᱠᱚ ᱨᱟᱥᱛᱟ ᱨᱮ ᱥᱴᱟᱨᱴ ᱟᱠᱟᱫ ᱠᱚ, ᱟᱨ ᱴᱷᱤᱠ ᱢᱚᱛᱚ ᱨᱚᱲ ᱫᱟᱲᱮᱭᱟᱜ ᱟᱹᱧ ᱥᱮ ᱵᱟᱝᱟ, ᱱᱤᱛᱚᱜ ᱜᱷᱟ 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 ᱥᱟᱣᱩᱱᱰ ᱦᱤᱡᱩᱜ ᱨᱮᱜᱮ ᱛᱟᱦᱮᱱᱟ ᱱᱟᱦᱟᱜ᱾ ᱛᱚ ᱪᱚᱞᱚ ᱧᱮᱞ ᱞᱮᱜᱮ ᱵᱚᱱ ᱪᱮᱫ ᱦᱩᱭᱩᱜ ᱠᱟᱱᱟ᱾ ᱤᱧ ᱦᱟᱸᱜ ᱟᱹᱰᱤ ᱜᱟᱱ ᱠᱤᱪᱷᱩ ᱠᱟᱹᱢᱤ ᱢᱮᱱᱟᱜᱼᱟ, ᱟᱹᱰᱤ ᱜᱟᱱ ᱵᱚᱞᱛᱮ ᱵᱟᱰᱟᱭ ᱜᱮᱭᱟ ᱯᱮ, ᱪᱟᱞᱟᱣ ᱞᱮᱱ ᱛᱟᱦᱮᱱᱟᱞᱤᱧ ᱦᱟᱸᱰᱮ, ᱛᱚ ᱪᱮᱫ ᱦᱚᱸ ᱢᱟᱱᱮ ᱥᱚᱵᱚᱫ ᱯᱷᱚᱵᱚᱫ ᱠᱚ ᱵᱟᱝ ᱦᱩᱭ ᱠᱟᱱᱟ, ᱟᱹᱰᱤ ᱜᱟᱱ ᱞᱩᱜᱽᱲᱤ ᱠᱚ ᱢᱮᱱᱟᱜᱼᱟ, ᱚᱱᱟ ᱠᱚ ᱡᱷᱚᱛᱚ ᱢᱟᱱᱮ ᱛᱟᱥᱮ ᱦᱩᱭᱩᱜᱼᱟ ᱥᱚᱵᱚᱫ ᱠᱟᱛᱮ᱾ ᱛᱚ ᱱᱚᱝᱠᱟ ᱟᱹᱰᱤ ᱜᱟᱱ ᱠᱤᱪᱷᱩ ᱠᱟᱹᱢᱤ ᱢᱮᱱᱟᱜᱼᱟ᱾ ᱟᱨ ᱵᱮᱥ ᱵᱟᱝ ᱵᱩᱡᱷᱟᱹᱜ ᱠᱟᱱᱟ, ᱡᱟᱦᱟᱸ ᱥᱮᱱ ᱠᱷᱚᱱ ᱫᱟᱬᱟᱱ ᱠᱟᱛᱮ ᱦᱮᱡ ᱯᱚᱨᱮ ᱦᱚᱲᱢᱚ ᱮᱛᱚ ᱢᱟᱱᱮ ᱪᱤᱵᱤᱡ ᱪᱤᱵᱤᱡ ᱴᱟᱭᱤᱯ ᱪᱮᱫ ᱵᱟᱪᱚ ᱵᱩᱡᱷᱟᱹᱜ ᱜᱮᱭᱟ, ᱢᱟᱱᱮ ᱵᱮᱥ ᱵᱟᱝ ᱵᱩᱡᱷᱟᱹᱜ ᱠᱟᱱᱟ᱾ ᱢᱚᱱᱮ ᱠᱷᱟᱱ ᱥᱟᱨᱟᱫᱤᱱ ᱠᱷᱟᱹᱞᱤ ᱡᱟᱹᱯᱤᱫ ᱨᱮᱜᱮ ᱛᱟᱦᱮᱱᱤᱧ, ᱡᱟᱹᱯᱤᱫ ᱨᱮᱜᱮ ᱛᱟᱦᱮᱱᱤᱧ, ᱢᱮᱱᱠᱷᱟᱱ ᱚᱱᱠᱟ ᱞᱮᱠᱷᱟᱱ ᱢᱟ ᱵᱟᱝ ᱦᱩᱭᱩᱜᱼᱟ᱾ ᱛᱚ ᱪᱚᱞᱚ, ᱪᱮᱫ ᱫᱚ ᱥᱟᱣᱩᱱᱰ ᱵᱟᱝ ᱦᱤᱡᱩᱜ ᱠᱟᱱᱟ, ᱵᱟᱦᱨᱮ ᱠᱟᱹᱢᱤᱭᱮᱫᱼᱟ ᱠᱚ, ᱛᱚ ᱠᱟᱹᱴᱤᱡ ᱯᱷᱨᱤ ᱠᱟᱛᱮ ᱡᱩᱫᱤ ᱥᱟᱣᱩᱱᱰ ᱠᱚ ᱵᱟᱝ ᱦᱤᱡᱩᱜ ᱠᱟᱱᱟ, ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱦᱟᱜ, ᱛᱚᱛᱚᱠᱷᱚᱱ ᱱᱚᱣᱟᱴᱟᱜ ᱧᱩ ᱞᱮᱜᱤᱧ᱾ ᱟᱹᱰᱤ ᱴᱮᱥᱴᱤ᱾ ᱟᱨ ᱢᱤᱫ ᱡᱟᱭᱜᱟ ᱛᱩᱯᱩ ᱵᱟᱲᱟ ᱠᱟᱛᱮ ᱦᱮᱡ ᱥᱮᱴᱮᱨ ᱮᱱᱟᱹᱧ᱾ ᱮᱱᱟᱝ ᱢᱟ ᱫᱮᱠᱷᱟ ᱠᱮᱫ ᱯᱮᱭᱟᱹᱧ ᱪᱟ ᱧᱩᱭᱮᱫ ᱛᱟᱦᱮᱱᱟᱞᱤᱧ, ᱪᱟ ᱧᱩ ᱯᱚᱨᱮ ᱟᱨ ᱢᱤᱫᱴᱟᱝ ᱟᱹᱰᱤ ᱢᱟᱨᱟᱝ ᱠᱟᱹᱢᱤ ᱠᱮᱜᱼᱟᱹᱧ, ᱠᱤᱱᱛᱩ ᱚᱱᱟ ᱴᱟᱭᱤᱢ ᱨᱮ ᱥᱩᱴ ᱫᱚ ᱦᱤᱲᱤᱧ ᱠᱮᱜᱼᱟᱹᱧ᱾ ᱛᱚ ᱚᱱᱟ ᱠᱷᱟᱹᱛᱤᱨ ᱛᱮ ᱵᱟᱝ ᱠᱚᱨᱟᱣ ᱠᱟᱜᱼᱟᱹᱧ, ᱚᱱᱟ ᱫᱚ ᱥᱚᱨᱴᱥ ᱵᱷᱤᱰᱤᱭᱳ ᱟᱲᱟᱜᱟᱹᱧ ᱱᱟᱦᱟᱜ, ᱧᱮᱞᱟᱯᱮ ᱱᱟᱦᱟᱜ᱾ ᱪᱷᱟᱫᱽ ᱨᱮ ᱪᱟᱞᱟᱣ ᱠᱟᱛᱮ ᱵᱟᱨᱭᱟ ᱯᱮᱭᱟ ᱥᱚᱨᱴᱥ ᱵᱮᱱᱟᱣ ᱠᱮᱜᱼᱟ ᱞᱤᱧ, ᱢᱟᱱᱮ ᱤᱧ ᱮᱠᱞᱟ ᱜᱮ ᱵᱮᱱᱟᱣ ᱠᱟᱜᱼᱟᱹᱧ, ᱥᱳᱱᱟ ᱫᱚ ᱵᱟᱭ ᱵᱮᱱᱟᱣ ᱞᱮᱜᱼᱟ, ᱢᱮᱛᱟ ᱠᱮᱫᱮᱭᱟᱹᱧ ᱵᱮᱱᱟᱣ ᱢᱮ, ᱵᱮᱱᱟᱣ ᱢᱮ, ᱵᱟᱭ ᱵᱮᱱᱟᱣ ᱞᱮᱜᱼᱟᱭ᱾ ᱩᱱᱤ ᱞᱟᱹᱭ ᱠᱮᱫ ᱜᱟᱯᱟ ᱢᱮᱭᱟᱝ ᱛᱮ ᱩᱱᱤ ᱪᱮᱫ ᱵᱷᱟᱹᱵᱤ ᱠᱟᱭ ᱚᱱᱟ ᱠᱚ ᱵᱮᱱᱟᱣᱟᱭ ᱱᱟᱦᱟᱜ, ᱟᱹᱰᱤ ᱵᱮᱥ ᱵᱮᱥ ᱩᱱᱤ ᱛᱷᱤᱢ ᱠᱚ ᱱᱟᱠᱤ ᱵᱷᱟᱹᱵᱤ ᱠᱟᱭ᱾ ᱛᱚ ᱪᱚᱞᱚ, ᱤᱧ ᱤᱧᱟᱹᱜ ᱢᱤᱫᱴᱟᱝ ᱥᱚᱨᱴᱥ ᱮᱢᱱᱤ ᱥᱮᱨᱮᱧ ᱵᱟᱞᱟ ᱵᱮᱱᱟᱣ ᱠᱟᱜᱼᱟᱹᱧ, ᱚᱱᱟ ᱦᱤᱡᱩᱜᱼᱟ ᱱᱟᱦᱟᱜ, ᱧᱮᱞ ᱛᱟᱵᱚᱱ ᱯᱮ ᱱᱟᱦᱟᱜ᱾ ᱚᱱᱟ ᱦᱚᱸ ᱛᱩᱯᱩ ᱦᱩᱭ ᱠᱟᱱᱟ, ᱩᱱᱤ ᱮᱠᱷᱚᱱᱳ ᱥᱮ ᱞᱮᱯᱴᱚᱯ ᱨᱮ ᱟᱡᱟᱜ ᱠᱟᱹᱢᱤ ᱠᱚ ᱪᱟᱹᱞᱩᱜ ᱠᱟᱱ ᱜᱮ ᱛᱟᱭᱟ, ᱩᱱᱤ ᱠᱟᱹᱢᱤ ᱜᱮ ᱠᱚᱨᱟᱣᱮᱫᱼᱟᱭ ᱮᱠᱷᱚᱱᱳ᱾ ᱟᱨ ᱤᱧ ᱱᱤᱛᱚᱜ ᱠᱟᱹᱴᱤᱡ ᱮᱠᱥᱟᱭᱤᱴᱢᱮᱱᱴ ᱨᱮ ᱢᱮᱱᱟᱹᱧ, ᱠᱟᱨᱚᱱ ᱤᱧ ᱞᱟᱹᱜᱤᱫ ᱥᱳᱱᱟ ᱢᱤᱫᱴᱟᱝ ᱚᱨᱰᱟᱨ ᱞᱮᱜᱼᱟ ᱢᱤᱫᱴᱟᱝ ᱡᱤᱱᱤᱥ᱾ ᱛᱚ ᱱᱤᱛᱚᱜ ᱦᱤᱡᱩᱜ ᱞᱟᱹᱜᱤᱫ ᱱᱟ, ᱚᱱᱟ ᱢᱮᱥᱮᱡᱽ ᱦᱮᱡ ᱠᱟᱱᱟ, ᱯᱷᱳᱱ ᱞᱮᱫᱮᱭᱟᱭ᱾ ᱛᱚ ᱱᱤᱛᱚᱜ ᱨᱤᱥᱤᱵᱷ ᱡᱚᱠᱷᱚᱱ ᱪᱟᱞᱟᱜ ᱟᱹᱞᱤᱧ ᱱᱟ, ᱛᱚᱠᱷᱚᱱ ᱫᱮᱠᱷᱟ ᱯᱮᱭᱟᱹᱧ ᱱᱟ, ᱟᱨ ᱵᱟᱝᱠᱷᱟᱱ ᱦᱮᱡ ᱠᱟᱛᱮ ᱫᱮᱠᱷᱟ ᱯᱮᱭᱟᱹᱧ ᱱᱟ ᱪᱮᱫ᱾ ᱚᱱᱟ ᱟᱹᱰᱤ ᱫᱤᱱ ᱠᱷᱚᱱ, ᱟᱹᱰᱤ ᱫᱤᱱ ᱠᱷᱚᱱ ᱤᱧ ᱚᱱᱟ ᱞᱟᱹᱜᱤᱫ ᱛᱟᱺᱜᱤ ᱨᱮ ᱛᱟᱦᱮᱸ ᱞᱮᱱᱟᱹᱧ᱾ ᱰᱮᱞᱤ ᱜᱮ ᱵᱷᱟᱹᱵᱤ ᱜᱮᱭᱟᱞᱤᱧ ᱠᱤᱨᱤᱧ ᱟᱹᱞᱤᱧ, ᱠᱤᱨᱤᱧ ᱟᱹᱞᱤᱧ, ᱵᱟᱝ ᱦᱩᱭᱩᱜ ᱠᱟᱱ ᱛᱟᱦᱮᱸᱫ᱾ ᱛᱟᱨᱯᱚᱨ ᱯᱷᱟᱭᱱᱟᱞᱤ ᱱᱤᱭᱟᱹ ᱵᱟᱨ ᱥᱳᱱᱟ ᱫᱚ ᱚᱨᱰᱟᱨ ᱞᱮᱜᱼᱟ ᱤᱧ ᱞᱟᱹᱜᱤᱫ᱾ ᱛᱚ ᱦᱤᱡᱩᱜ ᱞᱟᱹᱜᱤᱫ᱾ ᱟᱢ ᱞᱟᱹᱜᱤᱫ ᱵᱟᱢ ᱚᱨᱰᱟᱨ ᱟᱠᱟᱫᱟ? ᱚᱦᱚ, ᱤᱧ ᱢᱮᱛᱟ ᱠᱤᱧ ᱠᱤ ᱪᱚᱞᱚ ᱵᱟᱱᱟ ᱦᱚᱲ ᱞᱟᱹᱜᱤᱫ ᱜᱮ ᱚᱨᱰᱟᱨ ᱢᱮ, ᱠᱤᱱᱛᱩ ᱩᱱᱤ ᱞᱟᱹᱜᱤᱫ ᱫᱚ ᱵᱟᱭ ᱚᱨᱰᱟᱨ ᱞᱮᱜᱼᱟ, ᱠᱷᱟᱹᱞᱤ ᱤᱧ ᱞᱟᱹᱜᱤᱫ ᱜᱮ ᱚᱨᱰᱟᱨ ᱞᱮᱜᱼᱟᱭ᱾ ᱛᱚ ᱡᱚᱠᱷᱚᱱ ᱦᱤᱡᱩᱜᱼᱟ ᱱᱟ ᱛᱚᱠᱷᱚᱱ ᱫᱮᱠᱷᱟ ᱯᱮᱭᱟᱹᱧ ᱦᱟᱸᱜ, ᱱᱤᱛᱚᱜ ᱫᱚ ᱵᱟᱝ ᱞᱟᱹᱭ᱾ ᱱᱩᱭ ᱧᱮᱞᱮ ᱯᱮ ᱪᱤᱠᱟᱹᱭᱮᱜᱼᱟᱭ᱾ ᱛᱩᱯᱩᱱᱟᱢ ᱥᱮ ᱵᱟᱝ ᱟᱢ ᱫᱚ? ᱛᱩᱯᱩ ᱜᱮ᱾ ᱛᱩᱯᱩ ᱠᱟᱛᱮ ᱤᱧ ᱫᱚ ᱨᱮᱰᱤ ᱠᱟᱛᱮ ᱫᱩᱲᱩᱵ ᱟᱠᱟᱱᱟᱹᱧ, ᱧᱮᱞᱟ᱾ ᱟᱢ ᱫᱚ ᱵᱟᱝ ᱛᱟᱦᱮᱸ ᱞᱮᱱᱟᱢ ᱪᱮᱛᱟᱱ ᱨᱮ ᱥᱩᱴ᱾ ᱩᱱᱤ ᱚᱠᱟ ᱜᱟᱢᱪᱷᱟ ᱦᱚᱨᱚᱜ ᱞᱮᱜᱼᱟ, ᱚᱱᱟ ᱜᱟᱢᱪᱷᱟ ᱜᱮ ᱦᱚᱨᱚᱜ ᱠᱟᱜᱼᱟᱭ, ᱪᱮᱧᱡᱽ ᱜᱮ ᱵᱟᱭ ᱪᱮᱧᱡᱽ ᱟᱠᱟᱫᱟ, ᱚᱱᱟ ᱜᱮᱧᱡᱤ ᱜᱮ ᱦᱚᱨᱚᱜ ᱠᱟᱜᱼᱟᱭ᱾ ᱛᱟᱦᱞᱮ ᱵᱷᱟᱵᱤ ᱯᱮ ᱛᱤᱱᱟᱹᱜ ᱡᱚᱸᱫᱽᱨᱟ ᱜᱮᱭᱟ ᱩᱱᱤ ᱫᱚ᱾ ᱵᱟᱥ᱾ ᱥᱮᱢᱯᱩ ᱛᱮ ᱠᱷᱟᱹᱞᱤ ᱥᱮᱢᱯᱩ ᱠᱟᱜᱼᱟᱭ᱾ ᱵᱟᱯᱨᱮ᱾ ᱟᱨ ᱱᱩᱭ ᱟᱡᱟᱜ ᱥᱚᱢᱯᱚᱛᱛᱤ ᱱᱤᱭᱮ ᱛᱮ ᱱᱚᱰᱮ ᱫᱩᱲᱩᱵ ᱟᱠᱟᱱᱟᱭ, ᱛᱤᱱᱟᱹᱜ ᱜᱟᱱ ᱠᱮᱵᱮᱞ ᱠᱚ ᱪᱮᱫ ᱠᱚ ᱟᱹᱜᱩ ᱠᱟᱜᱼᱟᱭ᱾ ᱟᱨ ᱱᱚᱰᱮ ᱴᱨᱟᱱᱥᱯᱷᱟᱨᱮᱫ ᱟᱭ᱾ ᱱᱤᱛᱚᱜ ᱜᱮ ᱚᱠᱟ ᱥᱚᱨᱴᱥ ᱵᱮᱱᱟᱣ ᱟᱠᱟᱫ ᱞᱤᱧ, ᱚᱱᱟ ᱜᱮ ᱩᱱᱤ ᱴᱨᱟᱱᱥᱯᱷᱟᱨᱮᱫ ᱟᱭ ᱱᱟ᱾ ᱛᱚ ᱥᱚᱨᱴᱥ ᱫᱚ ᱢᱟᱲᱟᱝ ᱦᱤᱡᱩᱜᱼᱟ, ᱱᱚᱣᱟ ᱵᱷᱤᱰᱤᱭᱳ ᱫᱚ ᱛᱟᱭᱱᱚᱢ ᱛᱮ ᱪᱟᱞᱟᱜᱼᱟ ᱱᱟ᱾ ᱥᱚᱨᱴᱥ ᱫᱚ ᱞᱟᱦᱟ ᱨᱮᱜᱮ ᱧᱮᱞ ᱦᱩᱭ ᱟᱯᱮ ᱱᱟᱦᱟᱜ, ᱠᱟᱨᱚᱱ ᱥᱚᱨᱴᱥ ᱢᱟ ᱦᱩᱰᱤᱧ ᱜᱮᱭᱟ, ᱞᱚᱜᱚᱱ ᱞᱚᱜᱚᱱ ᱮᱰᱤᱴ ᱜᱟᱱᱚᱜ ᱜᱮᱭᱟ, ᱟᱨ ᱵᱷᱤᱰᱤᱭᱳ ᱮᱰᱤᱴ ᱛᱮ ᱴᱟᱭᱤᱢ ᱞᱟᱜᱟᱜ ᱜᱮᱭᱟ᱾ ᱛᱚ ᱪᱚᱞᱚ, ᱡᱚᱠᱷᱚᱱ ᱚᱱᱟ ᱦᱤᱡᱩᱜ ᱠᱟᱱᱟ ᱱᱟ ᱯᱟᱨᱥᱮᱞ, ᱛᱚᱠᱷᱚᱱ ᱫᱮᱠᱷᱟᱭ ᱯᱮ ᱤᱧ ᱱᱟᱦᱟᱜ᱾ ସେଇଟା ଭିଡ଼ିଓ ରେକର୍ଡ଼ିଂ କୋଉଠି କରି ଦେଖେଇବ? ଏଇଟା ଆମ ବ୍ଲଗିଂ ଚ୍ୟାନେଲ୍ ଅଛି। Blogging channel. Flipkart open box delivery यहाँ हो रहा है। ᱱᱟᱣᱟ ᱢᱤᱫᱴᱤᱡ ᱚᱯᱥᱚᱱ ᱦᱮᱡ ᱟᱠᱟᱱᱟ, ᱯᱷᱤᱪᱟᱨᱥ ᱦᱮᱡ ᱟᱠᱟᱱᱟ ᱡᱮ ᱟᱜᱮ ᱢᱟᱲᱟᱝ ᱫᱚ ᱪᱮᱫ, ᱵᱟᱠᱚ ᱠᱷᱩᱞᱟᱹᱣᱮᱫ ᱛᱟᱦᱮᱱᱟ ᱠᱚ, ᱱᱮᱛᱟᱨ ᱫᱤᱱ ᱠᱷᱩᱞᱟᱹᱣ ᱯᱚᱨᱮ ᱡᱩᱫᱤ ᱵᱷᱮᱨᱤᱯᱷᱟᱭ ᱮᱱᱟ ᱡᱷᱚᱛᱚ ᱴᱷᱤᱠ ᱜᱮᱭᱟ, OTP ᱥᱮᱭᱟᱨᱚᱜᱼᱟ, ᱛᱟᱨᱯᱚᱨᱮ ᱩᱱᱠᱩ ᱰᱮᱞᱤᱵᱷᱟᱨ ᱫᱮᱠᱷᱟᱭᱟᱠᱚ, ᱵᱟᱠᱷᱟᱱ ᱫᱚ ᱚᱸᱰᱮ ᱠᱷᱚᱱ ᱜᱮ ᱩᱱᱠᱩ ᱨᱤᱴᱟᱨᱱ ᱦᱟᱛᱟᱭᱟᱠᱚ᱾ For satisfaction, customer satisfaction. ᱟᱪᱪᱷᱟ, ᱟᱪᱪᱷᱟ᱾ आप देखेंगे। ᱯᱷᱟᱭᱱᱟᱞᱤ ᱟᱡᱟᱜ ᱜᱷᱩᱰᱤ ᱦᱮᱡ ᱮᱱ ᱛᱟᱭᱟ᱾ ᱵᱚᱱᱫ ᱢᱮ᱾ ᱯᱷᱟᱭᱱᱟᱞᱤ ᱥᱮᱴᱮᱨᱮᱱᱟ, ᱧᱮᱞ ᱠᱮᱜᱼᱟ ᱯᱮ᱾ ᱚᱱᱟ ᱯᱚᱨᱮ ᱛᱮ ᱠᱷᱩᱞᱟᱹᱣ ᱠᱟᱛᱮ ᱫᱮᱠᱷᱟᱣ ᱯᱮ ᱤᱧ ᱦᱟᱸᱜ ᱪᱮᱫ ᱢᱮᱱᱟᱜᱼᱟ᱾ ᱟᱨ ᱱᱩᱭ ᱧᱮᱞᱮ ᱯᱮ, ᱨᱟᱝᱠᱷᱟ ᱡᱚᱢ ᱫᱩᱲᱩᱵ ᱦᱩᱭ ᱮᱱᱟᱭ᱾ ᱢᱟᱱᱮ ᱮᱛᱚ ᱜᱮ ᱨᱮᱸᱜᱮᱡ ᱠᱟᱫᱮᱭᱟ ᱫᱟᱠᱟ ᱡᱚᱢ ᱞᱟᱹᱜᱤᱫ, ᱚᱱᱟ ᱠᱷᱟᱹᱛᱤᱨ ᱱᱤᱛᱚᱜ ᱟᱹᱣᱨᱤ ᱤᱥᱤᱱᱚᱜᱼᱟ ᱯᱩᱨᱟᱹ ᱵᱮᱥ ᱞᱮᱠᱟ᱾ ᱛᱟᱨ ᱞᱟᱦᱟ ᱨᱮᱜᱮ ᱩᱱᱤ ᱡᱚᱢ ᱦᱩᱭᱩᱜ ᱠᱟᱱᱟ, ᱢᱟᱱᱮ ᱠᱟᱹᱴᱤᱡ ᱡᱚᱢᱮᱜᱼᱟᱭ, ᱛᱟᱨᱯᱚᱨᱮ ᱟᱵᱟᱨ ᱵᱮᱥ ᱞᱮᱠᱟ ᱩᱛᱩ ᱛᱮ ᱟᱵᱟᱨ ᱵᱮᱥ ᱞᱮᱠᱟ ᱡᱚᱢᱟᱭ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱪᱮᱫ ᱞᱤᱥᱴ ᱠᱚ ᱵᱮᱱᱟᱣᱟ, ᱟᱡ ᱜᱮ ᱵᱟᱰᱟᱭ ᱪᱤᱠᱟᱹᱭᱟᱭ᱾ ᱪᱮᱫ ᱞᱟᱹᱭ ᱥᱟᱱᱟᱭᱮᱫ ᱢᱮᱭᱟ? ᱠᱟᱹᱴᱤᱡ ᱞᱟᱹᱭ ᱫᱟᱲᱮᱭᱟᱜ ᱟᱢ? ᱥᱤᱠᱨᱮᱴ᱾ ᱟᱹᱰᱤ ᱫᱤᱱ ᱯᱚᱨᱮ ᱦᱮᱡ ᱠᱟᱱᱟ ᱛᱚ ᱯᱟᱨᱥᱮᱞ, ᱤᱧ ᱫᱚ ᱨᱟᱹᱥᱠᱟᱹ ᱜᱚᱫ ᱮᱱᱟᱹᱧ᱾ ᱛᱟᱨᱟᱥᱤᱧ ᱩᱱᱤ ᱚᱯᱷᱤᱥ ᱪᱟᱞᱟᱣᱮᱱᱟ, ᱟᱹᱭᱩᱵ ᱛᱮ ᱵᱟᱭ ᱛᱟᱦᱮᱱᱟ ᱚᱲᱟᱜ ᱨᱮ, ᱤᱧ ᱮᱠᱞᱟ ᱮᱠᱞᱟ ᱚᱱᱟ ᱠᱟᱴᱤᱝ ᱠᱟᱛᱮ ᱫᱮᱠᱷᱟᱭᱤᱧ ᱦᱟᱸᱜ᱾ ᱟᱨᱚ ᱢᱤᱫᱴᱟᱝ ᱦᱮᱡ ᱨᱮᱱᱟᱜ ᱯᱟᱨᱥᱮᱞ ᱛᱟᱦᱮᱸ ᱞᱮᱱᱟ ᱛᱮᱦᱮᱧ, ᱛᱮᱦᱮᱧ ᱢᱟ ᱵᱟᱝ ᱦᱮᱡ ᱠᱟᱱᱟ᱾ ᱫᱮᱠᱷᱤ, ᱵᱷᱟᱵᱤ ᱤᱧ ᱢᱤᱫ ᱥᱟᱶᱛᱮ ᱵᱟᱨᱭᱟ ᱜᱮ ᱳᱯᱮᱱ ᱞᱮᱠᱷᱟᱱ ᱜᱮ ᱵᱮᱥ ᱦᱩᱭᱩᱜᱼᱟ, ᱴᱷᱤᱠ? ᱛᱚ ᱟᱨ ᱢᱤᱫ ᱫᱤᱱ ᱵᱟᱝᱠᱷᱟᱱ ᱛᱟᱺᱜᱤᱭᱟᱹᱧ, ᱚᱱᱟ ᱯᱟᱨᱥᱮᱞ ᱴᱟ ᱦᱮᱡ ᱞᱮᱠᱷᱟᱱ ᱛᱟᱨᱯᱚᱨ ᱢᱤᱫ ᱥᱟᱶᱛᱮ ᱵᱟᱨᱭᱟ ᱠᱚᱨᱟᱭᱤᱧ᱾ ᱮᱠᱷᱚᱱᱳ ᱪᱟᱹᱞᱩᱜ ᱠᱟᱱ ᱜᱮᱭᱟ ᱤᱧᱟᱹᱜ ᱪᱚᱸᱫᱟ, ᱪᱚᱸᱫᱟ ᱤᱥᱤᱱ ᱠᱚᱢᱯᱞᱤᱴ ᱞᱮᱠᱷᱟᱱ ᱛᱟᱨᱯᱚᱨ ᱡᱚᱢᱟᱞᱤᱧ ᱦᱟᱸᱜ᱾ ᱛᱚ ᱪᱚᱞᱚ, ᱥᱟᱹᱜᱩᱱ ᱥᱤᱸᱜᱟᱹᱲ ᱥᱟᱱᱟᱢ ᱠᱚᱜᱮ᱾ ᱟᱨ ᱥᱤᱸᱜᱟᱹᱲ, ᱱᱤᱛᱚᱜ ᱫᱚ ᱥᱤᱸᱜᱟᱹᱲ ᱵᱮᱲᱟ ᱫᱚ ᱵᱟᱝ ᱠᱟᱱᱟ, ᱱᱤᱛᱚᱜ ᱫᱚ ᱟᱹᱭᱩᱵ ᱪᱟᱵᱟᱭᱮᱱᱟ᱾ ᱟᱨ ᱛᱮᱦᱮᱧ ᱫᱚ ᱡᱟᱹᱥᱛᱤ ᱵᱞᱚᱜ ᱠᱚᱱᱴᱤᱱᱤᱭᱩ ᱵᱟᱹᱞᱤᱧ ᱫᱟᱲᱮ ᱞᱮᱫᱼᱟ ᱞᱤᱧ, ᱪᱮᱫ ᱠᱚᱪᱚ ᱠᱟᱹᱢᱤ ᱢᱟᱹᱢᱤ ᱠᱚ ᱛᱟᱦᱮᱸ ᱞᱮᱱᱟ᱾ ᱟᱹᱰᱤ ᱫᱤᱱ ᱯᱚᱨᱮ ᱢᱟᱱᱮ ᱚᱲᱟᱜ ᱛᱮ ᱥᱮᱴᱮᱨ ᱠᱟᱱᱟᱞᱤᱧ, ᱛᱚ ᱵᱩᱡᱷᱟᱹᱣ ᱫᱟᱲᱮᱭᱟᱜ ᱠᱟᱱᱟ ᱯᱮ ᱱᱚᱝᱠᱟ ᱜᱮ ᱚᱲᱟᱜ ᱨᱮᱱᱟᱜ ᱠᱟᱹᱢᱤ ᱠᱚ ᱛᱟᱦᱮᱸ ᱞᱮᱱᱟ᱾ ᱟᱨ ᱦᱮᱱᱟᱝ ᱢᱟ ᱧᱮᱞ ᱠᱮᱜᱼᱟ ᱯᱮ ᱚᱱᱟ ᱯᱟᱨᱥᱮᱞ ᱦᱮᱡ ᱞᱮᱱᱟ ᱢᱤᱫᱴᱟᱝ, ᱛᱚ ᱦᱳᱭ ᱢᱤᱫᱴᱟᱝ ᱣᱟᱪ ᱦᱮᱡ ᱞᱮᱱᱟ, ᱛᱚ ᱚᱱᱟ ᱫᱚ ᱵᱮᱥ ᱞᱮᱠᱟ ᱜᱟᱯᱟ ᱫᱮᱠᱷᱟ ᱯᱮᱭᱟᱹᱧ ᱦᱟᱸᱜ᱾ ᱟᱨ ᱢᱤᱫᱴᱟᱝ ᱤᱧᱟᱹᱜ ᱯᱟᱨᱥᱮᱞ ᱦᱮᱡ ᱨᱮᱱᱟᱜ ᱠᱟᱛᱷᱟ ᱢᱮᱱᱟᱜᱼᱟ, ᱛᱚ ᱵᱟᱨᱭᱟ ᱢᱤᱫ ᱡᱮᱠᱷᱟ ᱨᱮ ᱳᱯᱮᱱ ᱠᱟᱛᱮ ᱫᱮᱠᱷᱟ ᱯᱮᱭᱟᱹᱧ ᱦᱟᱸᱜ᱾ ᱟᱨ ᱱᱤᱛᱚᱜ ᱤᱧ ᱡᱚᱢ ᱞᱟᱹᱜᱤᱫ ᱫᱩᱲᱩᱵ ᱦᱩᱭ ᱠᱟᱹᱱᱟᱹᱧ᱾ ᱱᱤᱛᱚᱜ ᱚᱞᱨᱮᱰᱤ 9ᱴᱟ ᱵᱟᱡᱟ ᱦᱩᱭᱱᱟ᱾ ᱟᱨ ᱥᱳᱱᱟ ᱫᱚ ᱚᱯᱷᱤᱥ ᱪᱟᱞᱟᱣ ᱮᱱᱟ, ᱥᱳᱱᱟ ᱫᱚ ᱛᱮᱦᱮᱧ ᱱᱟᱭᱤᱴ ᱰᱤᱭᱩᱴᱤ ᱛᱟᱭ᱾ ᱛᱚ ᱮᱠᱞᱟ ᱜᱮ ᱢᱮᱱᱟᱹᱧ, ᱤᱧ ᱦᱚᱸ ᱠᱷᱩᱴᱩᱨ ᱠᱷᱟᱴᱟᱨ ᱪᱮᱫ ᱠᱚᱪᱚ ᱵᱷᱤᱰᱤᱭᱳ ᱢᱤᱰᱤᱭᱳ ᱠᱚ ᱮᱰᱤᱴ ᱮᱫ ᱛᱟᱦᱮᱱᱤᱧ, ᱵᱷᱤᱰᱤᱭᱳ ᱠᱚ ᱵᱮᱱᱟᱣᱮᱫ ᱛᱟᱦᱮᱱᱤᱧ, ᱛᱚ ᱤᱧ ᱴᱟᱭᱤᱢ ᱮᱠᱫᱚᱢ ᱜᱮ ᱵᱟᱝ ᱧᱟᱢ ᱟᱠᱟᱫᱟᱹᱧ ᱟᱯᱮ ᱥᱟᱶᱛᱮ ᱨᱚᱯᱚᱲ ᱞᱟᱹᱜᱤᱫ᱾ ᱛᱚ ᱵᱷᱟᱵᱤ ᱠᱤᱧ ᱪᱚᱞᱚ ᱡᱚᱢ ᱡᱚᱢ ᱛᱮ ᱠᱟᱹᱴᱤᱡ ᱪᱩᱞᱩᱝ ᱟᱯᱮ ᱥᱟᱞᱟᱜ ᱨᱚᱯᱚᱲ ᱞᱟᱹᱜᱤᱫ᱾ ᱟᱨ ᱛᱮᱦᱮᱧᱟᱜ ᱢᱮᱱᱩ, ᱛᱤᱠᱤᱱᱟᱜ ᱢᱟ ᱢᱮᱱᱩ ᱵᱟᱝ ᱫᱮᱠᱷᱟ ᱫᱟᱲᱮ ᱠᱟᱹᱧ, ᱱᱤᱛᱚᱜ ᱢᱮᱱᱩᱴᱟ ᱫᱮᱠᱷᱟᱭᱮᱫ ᱯᱮᱭᱟᱹᱧ, ᱧᱮᱞ ᱛᱟᱵᱚᱱ ᱯᱮ᱾ ᱟᱨ ᱛᱮᱦᱮᱧᱟᱜ ᱢᱮᱱᱩ ᱫᱚ ᱦᱩᱭᱩᱜ ᱠᱟᱱᱟ ᱫᱟᱠᱟ, ᱵᱮᱸᱜᱟᱲ ᱵᱷᱟᱡᱟ, ᱟᱹᱞᱩ ᱥᱤᱯᱤ ᱟᱨ ᱰᱟᱞᱢᱟ, ᱟᱨ ᱱᱚᱰᱮ ᱦᱩᱭᱩᱜ ᱠᱟᱱᱟ ᱯᱮᱸᱭᱟᱡᱽ ᱟᱨ ᱞᱤᱢᱵᱩ᱾ ᱟᱹᱰᱤ ᱫᱤᱱ ᱯᱚᱨᱮ ᱱᱚᱝᱠᱟ ᱠᱟᱹᱴᱤᱡ ᱡᱚᱢ ᱦᱩᱭᱩᱜ ᱠᱟᱱᱟ᱾ ᱮᱠᱪᱩᱭᱮᱞᱤ ᱦᱟᱸᱰᱮ ᱪᱟᱞᱟᱣ ᱞᱮᱱᱟᱹᱧ, ᱛᱚ ᱚᱲᱟᱜ ᱨᱮ ᱥᱮᱱ ᱠᱟᱛᱮ ᱢᱟᱱᱮ ᱟᱹᱰᱤ ᱜᱟᱱ ᱨᱤᱪ ᱨᱤᱪ ᱡᱚᱢ ᱟᱠᱟᱫ ᱞᱤᱧ᱾ ᱯᱨᱚᱛᱷᱚᱢ ᱢᱟ ᱠᱳᱞᱠᱟᱛᱟ ᱨᱮ, ᱯᱷᱮᱨ ᱯᱟᱴᱟᱵᱤᱸᱫᱟᱹ ᱨᱮ ᱩᱱᱠᱩ ᱯᱮᱲᱟ ᱚᱲᱟᱜ ᱨᱮ, ᱛᱚ ᱨᱤᱪ ᱨᱤᱪ ᱡᱚᱢ ᱠᱟᱛᱮ ᱱᱟ ᱟᱨ ᱵᱮᱥ ᱵᱟᱝ ᱵᱩᱡᱷᱟᱹᱜ ᱠᱟᱱᱟ᱾ ᱚᱱᱟ ᱠᱷᱟᱹᱛᱤᱨ ᱵᱷᱟᱵᱤ ᱠᱤᱧ ᱠᱟᱹᱴᱤᱡ ᱦᱟᱞᱠᱟ ᱯᱷᱩᱞᱠᱟ᱾ ᱛᱤᱠᱤᱱ ᱨᱮᱦᱚᱸ ᱚᱱᱠᱟ ᱜᱮ ᱦᱟᱞᱠᱟ ᱦᱟᱞᱠᱟ ᱥᱚᱵᱽᱡᱤ ᱜᱮ ᱛᱮᱭᱟᱨ ᱞᱮᱭᱤᱧ, ᱟᱨ ᱱᱤᱛᱚᱜ ᱦᱚᱸ ᱱᱚᱝᱠᱟ ᱦᱟᱞᱠᱟ ᱜᱮ᱾ ᱛᱚ ᱪᱚᱞᱚ, ᱟᱨ ᱮᱠᱞᱟ ᱟᱯᱮ ᱥᱟᱶᱛᱮ ᱱᱤᱛᱚᱜ ᱪᱮᱫᱟᱜ ᱨᱚᱲᱟᱹᱧ? ᱛᱚ ᱱᱤᱛᱚᱜ ᱢᱟ ᱡᱚᱢ ᱠᱟᱛᱮ ᱡᱟᱹᱯᱤᱫᱟᱹᱧ ᱱᱟᱦᱟᱜ, ᱤᱧᱟᱹᱜ ᱠᱟᱹᱢᱤ ᱪᱟᱵᱟ ᱛᱮᱦᱮᱧ ᱞᱟᱹᱜᱤᱫ᱾ ᱜᱟᱯᱟ ᱟᱨ ᱢᱤᱫ ᱡᱚᱠᱷᱚᱱ ᱱᱟᱣᱟ ᱢᱤᱫᱴᱟᱝ ᱵᱷᱤᱰᱤᱭᱳ ᱠᱟᱛᱮ ᱥᱮᱴᱮᱨᱚᱜ ᱟᱹᱞᱤᱧ ᱱᱟᱦᱟᱜ᱾ ᱟᱨ ᱱᱚᱣᱟ ᱵᱷᱤᱰᱤᱭᱳ ᱚᱱᱠᱟ ᱠᱷᱟᱥ ᱵᱟᱝ ᱛᱟᱦᱮᱸ ᱞᱮᱱᱟ᱾ ᱟᱨ ᱵᱟᱲᱟᱭ ᱜᱮᱭᱟ ᱯᱮ, ᱚᱲᱟᱜ ᱨᱮ ᱱᱚᱰᱮ ᱥᱮᱴᱮᱨ ᱞᱮᱠᱷᱟᱱ ᱛᱟᱨᱯᱚᱨ ᱟᱨ ᱪᱮᱫ, ᱱᱚᱝᱠᱟ ᱜᱮ ᱟᱹᱞᱤᱧᱟᱜ ᱫᱤᱱ ᱪᱟᱹᱞᱩ ᱜᱮ ᱛᱟᱹᱞᱤᱧᱟ᱾ ᱟᱨ ᱵᱟᱦᱟᱨ ᱥᱮᱱ ᱪᱟᱞᱟᱣ ᱞᱮᱠᱷᱟᱱ ᱛᱚ ᱚᱸᱰᱮᱱᱟᱜ ᱠᱟᱹᱴᱤᱡ ᱫᱮᱠᱷᱟ ᱫᱟᱲᱮᱭᱟᱜ ᱜᱤᱭᱟᱹᱧ ᱪᱮᱫ ᱪᱮᱫ ᱪᱤᱠᱟᱹᱭᱟᱹᱧ ᱵᱟᱝ ᱪᱤᱠᱟᱹᱭᱟᱹᱧ᱾ ᱠᱟᱹᱴᱤᱡ ᱟᱞᱜᱟ ᱡᱟᱭᱜᱟ ᱨᱮ ᱪᱟᱞᱟᱣ ᱞᱮᱠᱷᱟᱱ ᱵᱷᱤᱰᱤᱭᱳ ᱠᱟᱹᱴᱤᱡ ᱵᱮᱥ ᱦᱤᱡᱩᱜ ᱜᱮᱭᱟ, ᱤᱧ ᱦᱚᱸ ᱵᱟᱰᱟᱭ ᱜᱤᱭᱟᱹᱧ᱾ ᱛᱚ ᱪᱤᱠᱟᱹᱭᱟᱹᱧ, ᱚᱲᱟᱜ ᱨᱮᱢᱟ ᱨᱩᱣᱟᱹᱲ ᱦᱩᱭᱩᱜ ᱜᱮ ᱛᱤᱧᱟ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱫᱟᱞᱤᱧ, ᱟᱨ ᱡᱟᱹᱥᱛᱤ ᱵᱟᱝ ᱥᱮᱬᱟᱭᱮᱫ ᱟᱹᱧ᱾ ᱟᱨ ᱟᱥᱟᱭᱮᱫ ᱞᱤᱧ ᱱᱚᱣᱟ ᱵᱷᱤᱰᱤᱭᱳ ᱠᱩᱥᱤ ᱠᱟᱜ ᱯᱮ, ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱱᱚᱝᱠᱟ ᱜᱮ ᱵᱮᱥ ᱵᱮᱥ ᱵᱷᱤᱰᱤᱭᱳ ᱟᱹᱜᱩ ᱞᱟᱹᱜᱤᱫ ᱪᱮᱥᱴᱟᱭᱟᱞᱤᱧ᱾ ᱟᱨ ᱦᱳᱭ, ᱥᱚᱨᱴᱥ ᱠᱚ ᱟᱲᱟᱜᱮᱫ ᱞᱤᱧ, ᱛᱚ ᱠᱟᱹᱴᱤᱡ ᱥᱚᱨᱴᱥ ᱠᱚ ᱧᱮᱞ ᱛᱟᱵᱚᱱ ᱯᱮ ᱱᱟᱦᱟᱜ᱾ ᱰᱮᱞᱤ ᱵᱞᱚᱜ ᱢᱟ ᱱᱚᱝᱠᱟ ᱜᱮ ᱦᱤᱡᱩᱜᱼᱟ ᱱᱟᱦᱟᱜ᱾ ᱟᱨ ᱠᱤᱪᱷᱩ ᱫᱤᱱ ᱯᱚᱨᱮ ᱟᱵᱟᱨ ᱵᱟᱦᱟᱨ ᱥᱮᱱ ᱪᱟᱞᱟᱣ ᱨᱮᱱᱟᱜ ᱯᱞᱟᱱ ᱢᱮᱱᱟᱜᱼᱟ, ᱢᱟᱱᱮ ᱢᱤᱫᱴᱟᱝ ᱯᱮᱲᱟ ᱚᱲᱟᱜ ᱨᱮᱜᱮ ᱪᱟᱞᱟᱣ ᱨᱮᱱᱟᱜ ᱯᱞᱟᱱ ᱢᱮᱱᱟᱜᱼᱟ, ᱟᱹᱰᱤ ᱠᱷᱟᱥ ᱠᱷᱟᱥ᱾ ᱛᱚ ᱡᱚᱠᱷᱚᱱ ᱪᱟᱞᱟᱜ ᱟᱹᱞᱤᱧ ᱱᱟᱦᱟᱜ, ᱱᱤᱦᱟᱹᱛᱤ ᱚᱱᱟ ᱦᱚᱸ ᱥᱮᱭᱟᱨ ᱯᱮᱭᱟᱹᱧ ᱱᱟᱦᱟᱜ᱾ ᱚᱱᱟ ᱟᱹᱰᱤ ᱠᱷᱟᱥ ᱜᱮᱭᱟ ᱤᱧ ᱞᱟᱹᱜᱤᱫ, ᱥᱳᱱᱟ ᱞᱟᱹᱜᱤᱫ, ᱟᱞᱮ ᱡᱷᱚᱛᱚ ᱦᱚᱲ ᱞᱟᱹᱜᱤᱫ᱾ ᱛᱚ ᱪᱚᱞᱚ, ᱵᱟᱭ ᱵᱟᱭ, ᱴᱟᱴᱟ, ᱟᱵᱟᱨ ᱫᱮᱠᱷᱟ ᱵᱚᱱ ᱜᱟᱯᱟ᱾